ᱢᱟ ᱟᱵᱚ ᱦᱚᱸ ᱡᱟᱦᱟᱸ ᱞᱮᱠᱟ ᱠᱚ ᱢᱮᱱᱟ, ᱦᱟᱹᱛᱤ ᱛᱟᱲᱟᱢ ᱠᱟᱜ ᱢᱟ ᱥᱮᱛᱟᱭ ᱵᱷᱩᱜ ᱢᱟ, ᱦᱟᱹᱛᱤ ᱞᱮᱠᱟ ᱵᱚ ᱛᱟᱲᱟᱢ ᱠᱟᱜᱼᱟ, ᱥᱮᱛᱟ ᱠᱚᱫᱚ ᱠᱚ ᱵᱷᱩᱜ ᱦᱚᱪᱚᱱᱚᱜ᱾ ᱡᱚᱦᱟᱨ ᱜᱮ ᱛᱟᱵᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱦᱟᱜ ᱱᱟᱯᱟᱭ ᱨᱮᱜᱮ ᱢᱮᱱᱟᱜ ᱞᱮᱭᱟ᱾ ᱫᱟᱠᱟ ᱠᱚᱞᱮ ᱪᱚᱸᱫᱟ ᱵᱟᱲᱟ ᱟᱠᱟᱜᱼᱟ ᱛᱟᱵᱚ, ᱟᱨ ᱦᱮᱡ ᱟᱠᱟᱱᱟᱭ ᱜᱚᱢᱠᱮ ᱛᱟᱵᱚᱱ᱾ ᱡᱚᱦᱟᱨ ᱜᱮ᱾ ᱟᱨ ᱢᱚᱪᱟ ᱠᱷᱚᱱ ᱵᱟᱭ ᱚᱰᱚᱠᱚᱜ ᱠᱟᱱᱟ ᱪᱮᱫ? ᱟᱢ ᱮᱦᱚᱵ ᱟᱠᱟᱫ ᱫᱚ ᱵᱷᱤᱰᱤᱭᱳ, ᱚᱱᱟᱛᱮ ᱵᱟᱹᱧ᱾ ᱟᱨ ᱦᱚᱞᱟ ᱦᱮᱡ ᱟᱠᱟᱱᱟᱭ ᱛᱟᱵᱚ, ᱵᱟᱥᱟ ᱟᱠᱟᱱᱟᱭ, ᱟᱨ ᱱᱤᱛᱚᱜ ᱱᱟᱦᱟᱜ ᱨᱩᱣᱟᱹᱲ ᱞᱟᱹᱜᱤᱫ᱾ ᱟᱫᱚ ᱢᱟᱨᱠᱮᱴ ᱥᱮᱫ ᱤᱧ ᱤᱫᱤ ᱧᱚᱜ ᱦᱚᱪᱚᱭᱮ ᱠᱟᱱᱟ, ᱩᱛᱩᱣᱟᱜ ᱠᱚ ᱪᱮᱫ ᱦᱚᱸ ᱵᱟᱹᱪᱩᱜᱼᱟ ᱥᱮ, ᱟᱨ ᱟᱲᱟᱜ ᱠᱚ ᱡᱚᱢ ᱥᱟᱱᱟ ᱠᱟᱱᱟ ᱛᱟᱵᱚ᱾ ᱥᱤᱛᱩᱝ ᱫᱤᱱ ᱢᱟ ᱟᱲᱟᱜ ᱠᱚ ᱟᱨ ᱵᱟᱥᱠᱮ ᱢᱟᱹᱰᱤ ᱫᱟᱠᱟ ᱠᱚ ᱡᱚᱢ ᱥᱟᱱᱟ, ᱚᱱᱟᱛᱮ ᱱᱟᱦᱟᱜ ᱢᱟᱨᱠᱮᱴ, ᱰᱮᱞᱤ ᱢᱟᱨᱠᱮᱴ ᱥᱮᱫ ᱞᱤᱧ ᱪᱟᱞᱟᱜ ᱞᱟᱹᱜᱤᱫ᱾ ᱟᱲᱟᱜ ᱠᱚ ᱱᱟᱦᱟᱜ ᱞᱤᱧ ᱠᱷᱮᱡᱟ ᱟᱹᱜᱩᱭᱟ᱾ ᱯᱩᱭᱥᱟᱹ ᱠᱚ ᱟᱹᱜᱩ ᱛᱚᱨᱟᱭ ᱢᱮ᱾ ᱚᱱᱟ ᱵᱩᱨᱩ ᱥᱩᱨ ᱴᱷᱮᱱ᱾ ᱟᱨ ᱪᱮᱫ ᱠᱚ ᱱᱟᱦᱟᱜ ᱞᱤᱧ ᱟᱹᱜᱩᱭᱮᱜᱼᱟ, ᱟᱨ ᱫᱮᱠᱷᱟᱣ ᱯᱮᱭᱟᱞᱤᱧ ᱱᱟᱦᱟᱜ᱾ ᱵᱟᱹᱵᱩ ᱫᱚ ᱥᱠᱩᱞᱮ ᱪᱟᱞᱟᱣ ᱟᱠᱟᱱᱟ᱾ ᱫᱟᱠᱟ ᱫᱚ ᱛᱟᱵᱚ ᱤᱧᱟᱹᱜ ᱫᱚ ᱵᱟᱝ ᱱᱟᱦᱟᱜ, ᱜᱟᱛᱮ ᱠᱩᱲᱤᱭᱟᱜ ᱠᱟᱱᱟ, ᱟᱡ ᱮ ᱪᱚᱸᱫᱟ ᱟᱠᱟᱜᱼᱟ᱾ ᱟᱨ ᱚᱱᱛᱮ ᱠᱷᱚᱱ ᱨᱩᱣᱟᱹᱲ ᱠᱟᱛᱮ ᱟᱡ ᱫᱚ ᱚᱲᱟᱜ ᱱᱟᱦᱟᱜ ᱮ ᱨᱩᱣᱟᱹᱲᱟ᱾ ᱟᱨ ᱵᱟᱡᱟᱨ ᱱᱟᱦᱟᱜ ᱮ ᱵᱟᱹᱜᱤᱭᱟᱞᱤᱧ ᱞᱟᱹᱜᱤᱫ, ᱵᱟᱡᱟᱨ ᱫᱤᱥᱚᱢ ᱱᱟᱦᱟᱜ ᱮ ᱵᱟᱹᱜᱤᱭᱟᱞᱤᱧ ᱞᱟᱹᱜᱤᱫ ᱱᱟᱜ᱾ ᱛᱚ ᱴᱷᱤᱠ ᱜᱮᱭᱟ, ᱪᱚᱞᱚ ᱪᱟᱞᱟᱣ ᱞᱮᱱ ᱜᱮᱵᱚ, ᱵᱟᱵᱚ ᱵᱤᱸᱰᱤᱡ ᱵᱟᱲᱟᱭᱟ, ᱴᱟᱭᱤᱢ ᱵᱟᱹᱱᱩᱜᱼᱟ᱾ ᱚᱲᱟᱜ ᱨᱮᱭᱟᱜ ᱪᱮᱫ ᱦᱚᱸ ᱵᱟᱹᱧ ᱠᱟᱹᱢᱤ ᱟᱠᱟᱫᱼᱟ, ᱡᱚᱜ ᱵᱟᱲᱟ ᱠᱚ ᱢᱮᱱᱟᱜ ᱜᱮᱭᱟ, ᱤᱥᱤᱱ ᱵᱟᱲᱟ ᱠᱚ ᱢᱮᱱᱟᱜ ᱜᱮᱭᱟ᱾ ᱩᱲᱤᱭᱟᱹ ᱛᱮ ᱨᱚᱲᱟᱹᱧ ᱠᱟᱱᱟ᱾ ᱟᱪᱪᱷᱟ, ᱱᱚᱣᱟ ᱫᱚ ᱯᱟᱛᱟᱲ ᱜᱚᱨᱩᱲ ᱠᱚ ᱢᱮᱱᱟ ᱪᱮ ᱜᱚᱫ ᱫᱟᱨᱮ ᱠᱚ ᱢᱮᱱᱟ ᱛᱟᱵᱚ? ᱠᱚᱢᱮᱱᱴ ᱠᱟᱛᱮ ᱞᱟᱹᱭ ᱯᱮ᱾ ᱢᱟᱲᱟᱝ ᱫᱷᱟᱣ ᱤᱧ ᱠᱩᱞᱤ ᱞᱮᱫ ᱯᱮ, ᱵᱟᱯᱮ ᱞᱟᱹᱭᱟᱫᱤᱧᱟ᱾ ᱜᱚᱫ ᱠᱟᱱᱟ ᱪᱮ ᱯᱟᱛᱟᱲ ᱜᱚᱨᱩᱲ ᱠᱟᱱᱟ, ᱱᱚᱣᱟ ᱠᱚ ᱢᱮᱱᱟ᱾ ᱱᱚᱣᱟ ᱠᱚ ᱞᱟᱜᱟᱣ ᱠᱟᱜ ᱠᱷᱟᱱ ᱵᱚ, ᱢᱟᱱᱮ ᱨᱚᱦᱚᱭ ᱠᱟᱜ ᱠᱷᱟᱱ ᱵᱚ, ᱵᱤᱧ ᱠᱚ ᱵᱟᱠᱚ ᱦᱤᱡᱩᱜᱼᱟ, ᱵᱟᱠᱚ ᱵᱚᱞᱚᱱᱟ᱾ ᱥᱚᱛᱮ ᱵᱟᱹᱵᱩ᱾ ᱟᱞᱮ ᱥᱮᱴᱮᱨ ᱱᱟᱞᱤᱧ ᱱᱟᱜ ᱰᱮᱞᱤ ᱢᱟᱨᱠᱮᱴ ᱛᱮ, ᱟᱨ ᱯᱩᱨᱟᱹ ᱯᱷᱟᱸᱠᱟ ᱯᱷᱟᱸᱠᱟ ᱜᱮᱭᱟ᱾ ᱥᱤᱛᱩᱝ ᱞᱮᱱᱠᱷᱟᱱ ᱜᱮ ᱟᱨ ᱢᱤᱫ ᱜᱚᱫ ᱵᱟᱲᱟ ᱦᱚᱸ ᱛᱚ ᱴᱟᱭᱤᱢ ᱞᱟᱜᱟᱜ ᱠᱟᱱᱟ ᱫᱮᱥᱤ ᱦᱚᱲᱟᱜ ᱢᱟ᱾ ᱡᱟᱦᱟᱸ ᱛᱤᱱᱟᱹᱜ ᱯᱷᱟᱸᱠᱟ ᱟᱠᱟᱱᱟ ᱡᱚᱛᱚ ᱫᱮᱥᱤ ᱦᱚᱲᱟᱜ ᱡᱟᱭᱜᱟ᱾ ᱠᱚᱸᱰᱷᱟ ᱱᱟᱦᱟᱜ ᱞᱤᱧ ᱦᱟᱛᱟᱣ ᱠᱮᱫ ᱠᱚᱣᱟ ᱛᱟᱵᱚ, 20 ᱴᱟᱠᱟ ᱯᱤᱥ, ᱦᱚᱯᱚᱱ ᱦᱚᱯᱚᱱ ᱠᱚᱸᱰᱷᱟ᱾ ᱟᱨ ᱱᱤᱛᱚᱝ ᱫᱚ ᱟᱹᱞᱩ ᱞᱤᱧ ᱤᱫᱤ ᱧᱚᱜᱮᱜᱼᱟ ᱱᱟᱦᱟᱜ᱾ ᱱᱚᱛᱮ ᱫᱚ ᱛᱟᱵᱚ ᱟᱞᱮ ᱥᱮᱱ ᱫᱚ ᱱᱟᱦᱟᱜ 20 ᱴᱟᱠᱟ ᱠᱤᱞᱳ᱾ ᱥᱮᱭᱟ ᱥᱮᱭᱟ ᱵᱩᱡᱷᱟᱹᱜ ᱪᱮ᱾ ᱢᱟᱨᱠᱮᱴ ᱥᱮᱫ ᱠᱷᱚᱱ ᱫᱚ ᱱᱟᱦᱟᱜ ᱨᱩᱣᱟᱹᱲ ᱦᱩᱭᱮᱱᱟ, ᱚᱱᱠᱟ ᱫᱚ ᱱᱟᱦᱟᱜ ᱮᱱᱟᱝ ᱨᱮᱜᱮ ᱨᱩᱣᱟᱹᱲ ᱦᱩᱭ ᱟᱠᱟᱱᱟ ᱛᱟᱵᱚ᱾ ᱵᱷᱤᱰᱤᱭᱳ ᱵᱮᱱᱟᱣ ᱱᱟᱦᱟᱜ ᱦᱤᱲᱤᱧ ᱧᱚᱜ ᱞᱮᱜᱼᱟ ᱵᱚ᱾ ᱦᱳᱭ ᱵᱟᱹᱦᱩ᱾ ᱢᱤᱱᱴᱩ ᱟᱞᱚᱢ ᱫᱟᱞᱮ᱾ ᱟᱨ ᱪᱮᱫ ᱠᱚ ᱞᱤᱧ ᱟᱹᱜᱩ ᱠᱟᱜᱼᱟ, ᱱᱟᱥᱮᱱᱟᱜ ᱤᱧ ᱫᱮᱠᱷᱟᱣ ᱧᱚᱜ ᱟᱯᱮᱭᱟ ᱛᱟᱵᱚ᱾ ᱟᱨ ᱱᱤᱛᱚᱜ ᱤᱥᱤᱱ ᱵᱟᱥᱟᱝ ᱨᱮ ᱱᱟᱦᱟᱜ ᱵᱤᱡᱤ ᱨᱮ ᱢᱮᱱᱟᱜ ᱵᱚᱱᱟ ᱱᱟᱦᱟᱜ᱾ ᱟᱨ ᱧᱮᱞ ᱧᱚᱜ ᱯᱮ ᱪᱮᱫ ᱠᱚ, ᱪᱮᱫ ᱞᱮᱠᱟ ᱟᱞᱮ ᱥᱮᱫ ᱪᱮᱫ ᱞᱮᱠᱟ ᱨᱮᱴ ᱠᱚ᱾ ᱱᱟᱦᱟᱜ ᱛᱟᱵᱚ ᱠᱚᱸᱰᱷᱟ ᱟᱲᱟᱜ 10 ᱴᱟᱠᱟ ᱨᱮᱭᱟᱜ ᱠᱚᱸᱰᱷᱟ ᱟᱲᱟᱜ᱾ ᱟᱨ ᱱᱚᱰᱮ ᱢᱮᱱᱟᱜᱼᱟ ᱛᱟᱵᱚ ᱯᱮᱭᱟ ᱞᱮᱢᱵᱩ ᱨᱮ 20 ᱴᱟᱠᱟ᱾ ᱟᱨ ᱚᱱᱟ, ᱱᱚᱣᱟ ᱪᱮᱫ ᱠᱚ ᱢᱮᱱᱟ ᱟᱯᱮ? ᱠᱚᱸᱦᱰᱟ, ᱚᱱᱟ 20 ᱴᱟᱠᱟ ᱯᱤᱥ᱾ ᱟᱨ ᱟᱹᱞᱩ ᱛᱟᱵᱚ ᱟᱞᱮ ᱥᱮᱫ ᱫᱚ 20 ᱴᱟᱠᱟ ᱠᱤᱞᱳ᱾ ᱟᱨ ᱚᱱᱟ ᱵᱚ ᱟᱹᱜᱩ ᱧᱚᱜ ᱟᱠᱟᱜᱼᱟ ᱯᱷᱩᱴᱟᱹᱬᱤ, ᱫᱟᱹᱞ ᱠᱚᱨᱮ ᱵᱟᱝ ᱯᱷᱩᱴᱟᱹᱬᱚᱜ ᱠᱷᱟᱱ ᱛᱟᱵᱚ ᱛᱟᱡᱟ ᱵᱟᱭ ᱵᱩᱡᱷᱟᱹᱜᱼᱟ᱾ ᱟᱨ ᱟᱲᱟᱜ ᱛᱟᱵᱚ ᱜᱟᱹᱱᱫᱷᱟᱹᱨᱤ ᱪᱮ ᱪᱮᱫ ᱞᱟᱹᱣᱴᱤᱭᱟᱹ ᱟᱲᱟᱜ ᱠᱚ ᱢᱮᱱᱟ, ᱚᱱᱟ ᱫᱚ ᱱᱤᱛᱚᱜ ᱤᱥᱤᱱ ᱪᱟᱹᱞᱩ ᱟᱠᱟᱱᱟ ᱯᱷᱟᱭᱱᱟᱞᱤ᱾ ᱛᱟᱵᱚ ᱯᱩᱨᱟᱹ ᱵᱤᱞᱟᱹᱛᱤ ᱮᱢ ᱟᱛᱮ ᱤᱥᱤᱱ ᱦᱩᱭ ᱟᱠᱟᱱᱟ, ᱞᱚᱫᱚᱨ ᱵᱚᱫᱚᱨ ᱛᱟᱵᱚ ᱤᱥᱤᱱ ᱮᱱᱟ᱾ ᱯᱩᱨᱟᱹ ᱵᱟᱞᱮ ᱜᱮ ᱛᱟᱦᱮᱱᱟ, ᱵᱟᱞᱮ ᱜᱮ ᱛᱟᱦᱮᱸ ᱞᱮᱱᱟ ᱛᱟᱦᱮᱱ ᱟᱲᱟᱜ᱾ ᱪᱮᱫ ᱞᱮᱠᱟ ᱴᱮᱥᱴᱤ ᱵᱩᱡᱷᱟᱹᱜ ᱠᱟᱱᱟ, ᱧᱮᱞ ᱜᱮ ᱧᱮᱞᱚᱜ ᱠᱟᱱᱟ ᱴᱮᱥᱴᱤ, ᱵᱩᱡᱷᱟᱹᱣ ᱱᱟᱦᱟᱜ ᱪᱮᱫ ᱞᱮᱠᱟ ᱵᱩᱡᱷᱟᱹᱜᱼᱟ᱾ ᱟᱨ ᱢᱤᱫᱴᱟᱝ ᱩᱛᱩ ᱦᱩᱭᱩᱜᱼᱟ᱾ ᱵᱟᱹᱵᱩ ᱟᱡ ᱵᱟᱵᱟ ᱦᱚᱞᱟ ᱟᱹᱜᱩᱣᱟᱫ ᱞᱤᱧ ᱛᱟᱦᱮᱱᱟ ᱚᱲᱟᱜ ᱠᱷᱚᱱ ᱜᱷᱟᱱᱴᱟᱲ᱾ ᱟᱨ ᱚᱱᱟ ᱜᱷᱟᱱᱴᱟᱲ ᱜᱮ ᱱᱟᱦᱟᱜ ᱛᱤᱠᱤ ᱤᱥᱤᱱ ᱟᱠᱟᱜᱼᱟ ᱵᱚ᱾ ᱟᱨ ᱢᱚᱥᱞᱟ ᱢᱚᱥᱞᱤ ᱠᱚ ᱡᱚᱛᱚ ᱛᱮᱦᱮᱧ ᱫᱚ ᱨᱤᱫ ᱢᱚᱥᱞᱟ ᱛᱮ ᱱᱟᱦᱟᱜ ᱚᱱᱟ ᱫᱚᱵᱚ ᱟᱭᱴᱮᱢᱟ᱾ ᱢᱚᱥᱞᱟ ᱢᱚᱥᱞᱤ ᱠᱚᱫᱚ ᱱᱟᱦᱟᱜ ᱨᱤᱫ ᱦᱩᱭ ᱟᱠᱟᱱᱟ᱾ ᱟᱨ ᱚᱱᱟ ᱦᱚᱸᱧ ᱛᱤᱠᱤ ᱦᱩᱭ ᱟᱠᱟᱜᱼᱟ ᱛᱟᱵᱚ, ᱠᱷᱟᱹᱞᱤ ᱱᱤᱛᱚᱜ ᱪᱷᱟᱝ ᱪᱷᱚᱝ ᱵᱟᱹᱠᱤ ᱢᱮᱱᱟᱜᱼᱟ᱾ ᱱᱚᱰᱮ ᱜᱮ ᱱᱟᱦᱟᱜ ᱫᱟᱠᱟ ᱠᱚᱫᱚ ᱩᱛᱩ, ᱢᱟᱱᱮ ᱫᱟᱠᱟ ᱦᱚᱸ ᱱᱚᱰᱮ ᱜᱮᱵᱚ ᱤᱥᱤᱱ ᱠᱮᱜᱼᱟ ᱟᱨ ᱜᱷᱟᱱᱴᱟᱲ ᱦᱚᱸ ᱱᱟᱦᱟᱜ ᱱᱚᱰᱮ ᱜᱮ ᱱᱟᱦᱟᱜ ᱵᱚ ᱛᱤᱠᱤ ᱠᱮᱜᱼᱟ᱾ ᱱᱚᱜᱼᱚ ᱱᱚᱝᱠᱟ ᱛᱟᱵᱚ ᱥᱟᱥᱟᱝ ᱟᱨ ᱵᱩᱞᱩᱝ ᱮᱢ ᱟᱛᱮᱱ ᱛᱤᱠᱤ ᱟᱠᱟᱫ ᱟᱹᱧ ᱦᱟᱸᱜ᱾ ᱟᱫᱚ ᱚᱱᱟ ᱠᱚᱥ ᱫᱟᱜ ᱠᱚᱧ ᱦᱟᱸᱡᱮᱫ ᱧᱚᱜ ᱟᱠᱟᱫᱼᱟ ᱛᱟᱵᱚ, ᱟᱨ ᱱᱟᱦᱟᱜ ᱵᱚ ᱪᱷᱚᱝ ᱜᱚᱰᱚᱭᱟ᱾ ᱠᱚᱫᱚ ᱨᱮᱰᱤ ᱟᱠᱟᱱᱟ᱾ ᱱᱚᱜᱼᱚᱭ ᱱᱚᱰᱮ ᱢᱮᱱᱟᱜᱼᱟ ᱛᱟᱵᱚ ᱡᱤᱨᱟᱹ, ᱟᱫᱟ ᱟᱨ ᱨᱟᱹᱥᱩᱱ ᱟᱨ ᱜᱚᱴᱟ ᱚᱱᱟ ᱜᱚᱨᱚᱢ ᱢᱚᱥᱞᱟ, ᱫᱟᱨᱪᱤᱱᱤ ᱠᱚ ᱮᱢᱟᱱ ᱠᱚ ᱚᱸᱰᱮ ᱱᱟᱜ ᱵᱚ ᱯᱮᱥᱴ ᱟᱠᱟᱜᱼᱟ᱾ ᱱᱚᱰᱮ ᱢᱮᱱᱟᱜᱼᱟ ᱯᱮᱸᱭᱟᱡᱽ᱾ ᱤᱥᱤᱱ ᱵᱟᱥᱟᱝ ᱠᱚ ᱯᱷᱟᱥᱴ ᱪᱟᱵᱟᱭᱟᱵᱚ, ᱛᱟᱨᱯᱚᱨᱮ ᱵᱟᱹᱵᱩ ᱦᱚᱸ ᱵᱟᱹᱧ ᱩᱢ ᱟᱠᱟᱫᱮᱭᱟ ᱛᱟᱵᱚ, ᱟᱨ ᱤᱧ ᱢᱟ ᱱᱟᱦᱟᱜ ᱟᱹᱣᱨᱤᱧ ᱩᱢᱩᱜᱼᱟ᱾ ᱢᱟᱲᱟᱝ ᱤᱥᱤᱱ ᱵᱟᱥᱟᱝ ᱠᱚ ᱪᱟᱵᱟᱭᱟᱵᱚ, ᱛᱟᱨᱯᱚᱨᱮ ᱫᱚ ᱩᱢᱩᱜ ᱟᱵᱚ, ᱛᱟᱭᱚᱢ ᱫᱚ ᱱᱟᱦᱟᱜ ᱡᱚᱢᱟᱵᱚ᱾ ᱟᱨ ᱪᱮᱫ ᱞᱮᱠᱟ ᱱᱟᱦᱟᱜ ᱤᱧ, ᱢᱟᱱᱮ ᱥᱤᱢᱯᱩᱞ ᱜᱮ ᱱᱟᱦᱟᱜ ᱤᱧ ᱩᱛᱩᱭᱟ ᱛᱟᱵᱚ ᱤᱧ ᱫᱚ, ᱚᱱᱟ ᱨᱮᱥᱤᱯᱤ ᱠᱚᱫᱚ ᱱᱟᱦᱟᱜ ᱵᱟᱹᱧ ᱥᱮᱭᱟᱨᱮᱜᱼᱟ᱾ ᱚᱱᱮ ᱚᱱᱠᱟ ᱜᱮᱫ ᱟᱛᱮᱱ, ᱢᱟᱱᱮ ᱚᱱᱟ ᱤᱭᱟᱹ ᱜᱷᱟᱱᱴᱟᱲ ᱜᱮᱫ ᱫᱚ ᱛᱟᱵᱚ ᱟᱹᱰᱤ ᱢᱩᱥᱠᱤᱞ ᱜᱮᱭᱟ, ᱞᱟᱴᱟ ᱯᱟᱴᱟ ᱦᱮᱸ ᱥᱮ, ᱯᱩᱨᱟᱹ ᱞᱟᱴᱷᱟᱜᱼᱟ ᱚᱱᱟ ᱚᱴᱷᱟ ᱛᱮᱫ ᱫᱚ, ᱯᱩᱨᱟᱹ ᱡᱷᱮᱲᱮ ᱡᱷᱮᱲᱮ ᱛᱩᱲᱤ ᱥᱩᱱᱩᱢ ᱚᱡᱚᱜ ᱟᱛᱮᱱ ᱛᱟᱵᱚ ᱥᱩᱠᱨᱤ ᱡᱤᱞ ᱞᱮᱠᱟ ᱜᱮᱫ ᱦᱩᱭᱱᱟ᱾ ᱟᱨ ᱛᱤᱠᱤ ᱠᱮᱜ ᱟᱹᱧ ᱛᱟᱵᱚ ᱵᱩᱞᱩᱝ ᱟᱨ ᱥᱟᱥᱟᱝ ᱮᱢ ᱟᱛᱮᱱ, ᱟᱨ ᱵᱟᱝ ᱮᱢ ᱟᱛᱮᱱ ᱦᱚᱸᱠᱚ ᱛᱤᱠᱤ ᱜᱮᱭᱟ᱾ ᱟᱨ ᱛᱤᱠᱤ ᱤᱥᱤᱱ ᱟᱛᱮᱱ ᱚᱱᱟ ᱠᱚᱥ ᱫᱟᱜ ᱠᱚ ᱛᱟᱵᱚ ᱦᱤᱸᱡᱤᱫ ᱥᱟᱭᱟᱵᱚ᱾ ᱛᱟᱨᱯᱚᱨᱮ ᱡᱟᱦᱟᱸ ᱞᱮᱠᱟ ᱮᱴᱟᱜ ᱡᱤᱞ ᱠᱚᱵᱚ ᱩᱛᱩᱭᱟ, ᱢᱚᱥᱞᱟ ᱠᱚ ᱠᱚᱥᱟ ᱴᱷᱤᱠ ᱟᱛᱮᱱ, ᱚᱱᱠᱟ ᱜᱮ ᱱᱚᱣᱟ ᱦᱚᱸ ᱩᱛᱩ ᱞᱮᱠᱷᱟᱱ ᱢᱚᱡᱟ ᱵᱩᱡᱷᱟᱹᱜᱼᱟ᱾ ᱟᱫᱚ ᱢᱟᱲᱟᱝ ᱫᱷᱟᱣ ᱛᱟᱵᱚ ᱩᱛᱩ ᱞᱮᱫᱟᱹᱧ ᱚᱲᱟᱜ ᱨᱮ, ᱢᱟᱱᱮ ᱟᱹᱰᱤ ᱟᱭᱴᱮᱢ ᱤᱧ ᱡᱚᱢ ᱦᱚᱪᱚ ᱠᱚᱣᱟᱧ ᱵᱷᱟᱹᱵᱤ ᱞᱮᱫ ᱛᱟᱦᱮᱱᱚᱜ᱾ ᱟᱫᱚ ᱩᱛᱩ ᱢᱟᱧ ᱩᱛᱩ ᱞᱮᱫᱼᱟ, ᱟᱫᱚ ᱠᱚᱥ ᱫᱟᱜ ᱠᱚᱫᱚ ᱵᱟᱹᱧ ᱦᱤᱸᱡᱤᱫ ᱜᱤᱰᱤ ᱞᱮᱫᱼᱟ, ᱵᱟᱹᱧ ᱵᱟᱲᱟᱭ ᱞᱮᱫᱼᱟ ᱥᱮ᱾ ᱟᱨ ᱴᱟᱺᱰᱤ ᱫᱤᱥᱚᱢ ᱠᱩᱲᱤ ᱛᱟᱵᱚ ᱵᱩᱨᱩ ᱫᱤᱥᱚᱢ ᱨᱮ ᱡᱟᱶᱟᱭ ᱞᱮᱱᱠᱷᱟᱱ ᱚᱠᱟ ᱠᱚᱨᱮ ᱪᱚᱝ ᱜᱟᱹᱱᱤ ᱥᱟᱹᱱᱤ ᱜᱮᱭᱟ᱾ ᱟᱫᱚ ᱚᱱᱠᱟ ᱜᱮ ᱚᱱᱟ ᱠᱚᱥ ᱫᱟᱜ ᱠᱚᱦᱚᱸ, ᱡᱟᱦᱟᱸ ᱦᱮᱰᱮᱡ ᱫᱟᱜ ᱚᱱᱠᱟ ᱜᱮ ᱛᱟᱦᱮᱸ ᱠᱟᱱᱟ᱾ ᱢᱤᱫᱴᱟᱝ ᱪᱮᱞᱟᱝ ᱨᱤᱧ ᱛᱤᱠᱤ ᱠᱮᱜᱼᱟ ᱟᱨ ᱢᱤᱫᱴᱟᱝ ᱪᱮᱞᱟᱝ ᱨᱮ ᱵᱷᱟᱡᱟ ᱟᱛᱮᱱ ᱠᱷᱟᱸᱡᱚ ᱚᱱᱠᱟ ᱜᱮ᱾ ᱛᱟᱭᱚᱢ ᱫᱚ ᱛᱟᱵᱚ ᱚᱱᱟ ᱫᱚ ᱵᱟᱡᱮ ᱤᱭᱟᱹ ᱵᱩᱡᱷᱟᱹᱣᱮᱱᱟ, ᱵᱟᱡᱮ ᱜᱮ ᱵᱩᱡᱷᱟᱹᱣᱮᱱᱟ᱾ ᱟᱫᱚ ᱚᱠᱚᱭ ᱦᱚᱸ ᱵᱟᱠᱚ ᱠᱩᱥᱤᱭᱟᱫᱟ᱾ ᱟᱫᱚ ᱵᱟᱠᱚ ᱢᱮᱱ ᱞᱮᱜᱼᱟ ᱡᱮ ᱠᱷᱟᱨᱟᱯᱮᱢ ᱩᱛᱩ ᱟᱠᱟᱫᱼᱟ ᱢᱮᱱᱛᱮ᱾ ᱟᱫᱚᱧ ᱠᱩᱞᱤ ᱵᱟᱲᱟᱭᱮᱫ ᱠᱚᱜᱮ ᱛᱟᱦᱮᱸᱫ ᱪᱮᱫ ᱞᱮᱠᱟ ᱵᱩᱡᱷᱟᱹᱜ ᱠᱟᱱᱟ, ᱵᱮᱥ ᱜᱮᱠᱚ ᱞᱟᱹᱭᱮᱜᱼᱟ᱾ ᱟᱫᱚ ᱠᱷᱟᱨᱟᱯ ᱵᱩᱡᱷᱟᱹᱜ ᱠᱷᱟᱱ ᱯᱟᱪᱮᱫ ᱠᱚ ᱩᱭᱦᱟᱹᱨᱮᱫ ᱛᱟᱦᱮᱱ ᱵᱟᱹᱦᱩ ᱨᱟᱹᱜᱤᱜᱼᱟᱭ, ᱚᱱᱟᱛᱮ ᱵᱟᱠᱚ ᱢᱮᱱ ᱵᱟᱲᱟ ᱞᱮᱜᱼᱟ ᱪᱮᱫ ᱦᱚᱸ᱾ ᱡᱚᱢ ᱤᱫᱤ ᱠᱮᱜᱼᱟ ᱠᱚ ᱯᱟᱲᱜᱟ ᱯᱩᱲᱜᱟᱹ ᱫᱚ ᱚᱱᱠᱟ ᱜᱮ᱾ ᱟᱫᱚ ᱛᱟᱭᱚᱢ ᱛᱮ ᱠᱤᱪᱷᱩ ᱫᱤᱱ ᱯᱚᱨᱮ ᱠᱚ ᱞᱟᱹᱭᱟᱹᱧ ᱠᱟᱱᱟ, ᱵᱟᱝ ᱱᱚᱝᱠᱟ ᱱᱚᱝᱠᱟ ᱠᱚᱥ ᱫᱟᱜ ᱠᱚᱢ ᱢᱮᱥᱟ ᱞᱮᱜᱼᱟ, ᱚᱱᱟᱛᱮ ᱠᱟᱹᱡ ᱠᱟᱥᱟ ᱠᱟᱥᱟ ᱜᱮ ᱵᱩᱡᱷᱟᱹᱜ ᱠᱟᱱ ᱛᱟᱦᱮᱸᱫ ᱩᱛᱩ᱾ ᱟᱫᱚ ᱩᱱ ᱡᱚᱠᱷᱚᱱ ᱠᱷᱚᱱ ᱫᱚ ᱪᱮᱫ ᱦᱩᱭᱱᱟ ᱛᱚ᱾ ᱟᱨ ᱛᱮᱦᱮᱧ ᱦᱟᱸᱜ ᱪᱮᱫ ᱞᱮᱠᱟᱧ ᱩᱛᱩᱭᱮᱜᱼᱟ, ᱛᱮᱦᱮᱧ ᱦᱚᱸ ᱱᱟᱦᱟᱜ ᱡᱚᱢ ᱦᱚᱲ ᱢᱟ ᱱᱟᱦᱟᱜ ᱤᱧ ᱮᱠᱞᱟ ᱜᱮ ᱛᱟᱵᱚ, ᱟᱨ ᱵᱟᱹᱵᱩ ᱱᱟᱦᱟᱜ ᱵᱟᱭ ᱡᱚᱡᱚᱢᱟ᱾ ᱟᱫᱚ ᱱᱤᱡᱮᱨᱟᱜ ᱩᱛᱩ ᱫᱚ ᱛᱟᱵᱚ ᱱᱤᱡᱮ ᱫᱚ ᱵᱮᱥ ᱜᱮ ᱵᱩᱡᱷᱟᱹᱜᱼᱟ, ᱡᱟᱦᱟᱸ ᱞᱮᱠᱟ ᱜᱮᱵᱚ ᱩᱛᱩ ᱠᱟᱜ᱾ ᱦᱚᱲ ᱠᱚ ᱡᱚᱢᱟ, ᱴᱮᱥᱴ ᱟᱠᱚ, ᱞᱟᱹᱭ ᱟᱵᱚᱱᱟ ᱠᱚ, ᱛᱚᱵᱮ ᱮᱱᱟᱝ ᱵᱚ ᱴᱷᱤᱠᱟᱹᱭᱟ᱾ ᱟᱫᱚ ᱪᱚᱞᱚ, ᱤᱥᱤᱱ ᱞᱮᱜᱮ ᱵᱚ ᱢᱟᱲᱟᱝ, ᱟᱨ ᱤᱥᱤᱱ ᱴᱷᱤᱠ ᱠᱟᱛᱮ ᱱᱟᱦᱟᱜ ᱯᱷᱟᱭᱱᱟᱞ ᱞᱩᱠ ᱱᱟᱦᱟᱜ ᱪᱮᱫ ᱞᱮᱠᱟ ᱧᱮᱞᱚᱜᱼᱟ, ᱚᱱᱟ ᱛᱟᱵᱚᱱᱤᱧ ᱫᱮᱠᱷᱟᱣ ᱟᱯᱮᱭᱟ᱾ ᱨᱮᱥᱤᱯᱤ ᱫᱚ ᱱᱟᱦᱟᱜ ᱵᱟᱹᱧ ᱥᱮᱭᱟᱨᱮᱜᱼᱟ᱾ ᱢᱟ ᱛᱟᱵᱚ ᱤᱥᱤᱱ ᱮᱱᱟ, ᱟᱨ ᱟᱲᱟᱜ ᱨᱮ ᱵᱟᱵᱚ ᱨᱟᱹᱥᱩᱱ ᱧᱚᱜᱟᱜ ᱠᱷᱟᱱ ᱥᱚᱲᱚᱢ ᱵᱟᱭ ᱥᱚᱣᱟ ᱛᱟᱵᱚ, ᱚᱱᱟᱛᱮ ᱨᱟᱹᱥᱩᱱ ᱵᱚ ᱨᱟᱹᱥᱩᱱ ᱧᱚᱜᱟᱜᱼᱟ ᱵᱚ, ᱚᱱᱟ ᱫᱚ ᱛᱟᱡᱟ ᱫᱷᱟᱨᱟ ᱥᱚᱣᱟ᱾ ᱢᱟᱨᱟᱝ ᱟᱜ ᱨᱟᱹᱥᱩᱱ ᱦᱚᱸ᱾ ᱫᱟᱲᱮ ᱠᱚ ᱜᱚᱡ ᱪᱟᱵᱟᱭᱮᱱᱟ ᱛᱤᱧ᱾ ᱟᱪᱪᱷᱟ᱾ ᱟᱨ ᱞᱟᱴᱷᱟ ᱦᱚᱪᱚ ᱠᱮᱫᱟᱹᱧ ᱛᱟᱵᱚ᱾ ᱠᱟᱹᱢᱤ ᱵᱟᱲᱟ ᱠᱚᱫᱚ ᱪᱟᱵᱟᱭᱮᱱᱟ ᱛᱟᱵᱚ, ᱩᱢ ᱵᱟᱲᱟ ᱦᱚᱸ ᱦᱩᱭᱱᱟ᱾ ᱱᱤᱛᱚᱝ ᱫᱚ ᱤᱥᱤᱱ ᱵᱟᱲᱟᱝ ᱠᱚᱦᱚᱸ ᱪᱟᱵᱟ᱾ ᱛᱚ ᱡᱚᱡᱚᱢ ᱞᱤᱧ ᱫᱩᱲᱩᱵ ᱟᱠᱟᱱᱟ᱾ ᱟᱨ ᱢᱮᱛᱟᱫ ᱯᱮ ᱛᱟᱦᱮᱱᱤᱧ ᱤᱥᱤᱱ ᱞᱮᱠᱷᱟᱱᱤᱧ, ᱤᱥᱤᱱ ᱠᱟᱛᱮ ᱨᱮ ᱟᱹᱞᱩ ᱜᱤᱧ ᱫᱮᱠᱷᱟᱣ ᱟᱯᱮᱭᱟ, ᱟᱫᱚ ᱵᱟᱹᱧ ᱫᱮᱠᱷᱟᱣ ᱫᱟᱲᱮᱭᱟᱫ ᱯᱮᱭᱟ᱾ ᱱᱤᱛᱚᱜ ᱫᱚ ᱥᱤᱫᱷᱟᱹ ᱞᱩ ᱟᱛᱮᱱ ᱞᱩᱠ ᱧᱮᱞ ᱯᱮ ᱛᱟᱵᱚ ᱪᱮᱫ ᱞᱮᱠᱟ ᱧᱮᱞᱚᱜ ᱠᱟᱱᱟ, ᱟᱭᱴᱮᱢ ᱜᱮᱪᱚ ᱵᱟᱝᱟ᱾ ᱜᱷᱟᱱᱴᱟᱲ ᱩᱛᱩ ᱟᱨ ᱫᱮᱥᱤ ᱛᱮᱵᱚ ᱢᱮᱱᱟ ᱥᱩᱠᱨᱤ ᱡᱤᱞ ᱩᱛᱩ᱾ ᱵᱟᱹᱵᱩ ᱥᱩᱠᱨᱤ ᱡᱤᱞ ᱯᱚᱦᱟᱜ ᱛᱮ ᱰᱟᱴᱟ ᱠᱚ ᱦᱟᱹᱥᱩ ᱩᱛᱟᱹᱨ ᱠᱟᱫᱮᱭᱟ᱾ ᱦᱮᱸ ᱪᱮ? ᱢᱚᱴᱟ ᱢᱚᱴᱟ ᱞᱤᱧ ᱠᱩᱴᱤ ᱟᱠᱟᱫᱼᱟ᱾ ᱱᱚᱜᱼᱚᱭ ᱛᱟᱵᱚ, ᱱᱚᱜᱼᱚᱭ ᱱᱚᱝᱠᱟ ᱧᱮᱞᱚᱜ ᱠᱟᱱᱟ ᱵᱷᱟᱹᱭ᱾ ᱟᱨ ᱱᱚᱣᱟ ᱫᱚ ᱛᱟᱵᱚ ᱡᱟᱹᱥᱛᱤ ᱨᱟᱥᱮ ᱞᱮᱱᱠᱷᱟᱱ ᱵᱟᱭ ᱥᱤᱵᱤᱞᱟ, ᱚᱱᱟᱛᱮ ᱱᱟᱜ ᱠᱟᱹᱡ ᱥᱮᱵᱮᱡ ᱥᱮᱵᱮᱡ ᱫᱷᱟᱨᱟ ᱜᱮ ᱨᱟᱥᱮ ᱦᱩᱭ ᱟᱠᱟᱱᱟ᱾ ᱟᱨ ᱱᱚᱜᱼᱚᱭ ᱛᱟᱵᱚ ᱟᱲᱟᱜ ᱩᱛᱩ ᱥᱟᱶᱛᱮ ᱵᱮᱨᱮᱞ ᱢᱟᱹᱨᱤᱪ ᱥᱟᱶᱛᱮ ᱯᱮᱸᱭᱟᱡᱽ ᱥᱟᱶᱛᱮ ᱞᱮᱵᱩ᱾ ᱟᱨ ᱱᱚᱜᱼᱚᱭ ᱫᱟᱠᱟ᱾ ᱪᱮᱫ? ᱯᱮᱸᱭᱟᱡᱽ ᱡᱚᱢ ᱵᱟᱢ ᱡᱚᱢᱟ? ᱟᱨ ᱪᱮᱫ ᱞᱮᱠᱟ ᱛᱟᱵᱚᱱᱮ ᱥᱤᱛᱩᱝ ᱟᱠᱟᱫᱼᱟ, ᱧᱮᱞ ᱯᱮ, ᱯᱩᱨᱟᱹ ᱪᱟᱴ ᱪᱟᱴ ᱡᱟᱨᱟᱞ ᱡᱟᱨᱟᱞ᱾ ᱟᱫᱚ ᱠᱷᱟᱱᱛᱟ ᱠᱚᱞᱤᱧ ᱞᱚᱞᱚ ᱧᱚᱜᱮᱜᱼᱟ, ᱠᱚᱢᱵᱚᱞ ᱠᱚ᱾ ᱱᱩᱭ ᱛᱮᱞᱤᱧᱮ ᱯᱚᱴᱚᱢᱮᱜᱼᱟ᱾ ᱦᱮᱸ ᱪᱮ? ᱯᱚᱴᱚᱢᱮᱜ ᱟᱢ ᱪᱮ? ᱫᱟᱜ ᱦᱚᱸᱭ ᱯᱚᱴᱚᱢ ᱫᱟᱲᱮᱭᱟᱜᱼᱟ ᱱᱩᱭ ᱫᱚ᱾ ᱦᱮᱸ ᱪᱮ ᱵᱟᱝ? ᱯᱩᱨᱟᱹ ᱴᱮᱞᱮᱱᱴ ᱜᱮᱭᱟᱢ ᱪᱮ? ᱵᱚᱠᱟ ᱪᱷᱩᱣᱟ᱾ ᱥᱟᱹᱜᱩᱱ ᱥᱮᱛᱟᱜ ᱛᱟᱵᱚ᱾ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ ᱟᱨ ᱦᱚᱞᱟ ᱫᱚ ᱱᱟᱦᱟᱜ ᱵᱷᱤᱰᱤᱭᱳ ᱵᱟᱹᱧ ᱠᱚᱱᱴᱤᱱᱤᱭᱩ ᱫᱟᱲᱮᱭᱟᱫᱟ ᱛᱟᱵᱚ, ᱯᱩᱨᱟᱹ ᱟᱹᱰᱤ ᱠᱚᱰᱨᱟ ᱜᱮ᱾ ᱠᱚᱰᱨᱟ ᱫᱚ ᱛᱟᱵᱚ ᱱᱚᱣᱟ ᱜᱮ, ᱠᱷᱟᱹᱞᱤ ᱦᱚᱞᱟ ᱚᱱᱠᱟ ᱚᱱᱛᱮ ᱠᱷᱚᱱ ᱦᱮᱡ ᱵᱟᱲᱟ ᱠᱟᱛᱮᱱ, ᱢᱟᱱᱮ ᱯᱟᱨᱠ ᱥᱮᱫ ᱠᱷᱚᱱ ᱦᱮᱡ ᱵᱟᱲᱟ ᱠᱟᱛᱮᱱ ᱱᱚᱰᱮ ᱞᱮ ᱮᱠᱥᱟᱨᱥᱟᱭᱤᱡᱽ ᱵᱟᱲᱟ ᱧᱚᱜ ᱠᱮᱜᱼᱟ ᱛᱟᱵᱚ ᱱᱚᱣᱟ ᱨᱟᱪᱟ ᱨᱮᱜᱮ᱾ ᱛᱟᱨᱯᱚᱨᱮ ᱤᱱᱟᱹᱜ ᱛᱮᱜᱮ ᱛᱟᱵᱚ ᱵᱟᱹᱵᱩ ᱚᱞᱚᱜ ᱤᱧ ᱫᱩᱲᱩᱵ ᱠᱮᱫᱮᱭᱟ᱾ ᱚᱞᱚᱜ ᱫᱩᱲᱩᱵ ᱫᱩᱲᱩᱵ ᱛᱩᱞᱩᱡ ᱜᱮ ᱯᱩᱨᱟᱹ ᱠᱷᱟᱹᱞᱤ ᱦᱚᱭ ᱫᱟᱜ ᱦᱮᱡ ᱮᱱᱟ ᱛᱟᱵᱚ, ᱚᱱᱠᱟ ᱥᱟᱰᱮ ᱠᱮᱜᱼᱟ, ᱢᱟᱱᱮ ᱯᱩᱨᱟᱹ ᱠᱷᱟᱛᱨᱟ, ᱯᱩᱨᱟᱹ ᱵᱚᱛᱚᱨ ᱜᱮ ᱵᱩᱡᱷᱟᱹᱣ ᱮᱱᱟ ᱛᱟᱵᱚ᱾ ᱟᱨ ᱦᱩᱰᱩᱨ ᱵᱤᱡᱽᱞᱤ ᱫᱚ ᱤᱧ ᱫᱚ ᱠᱷᱩᱵ ᱡᱳᱨ ᱜᱤᱧ ᱵᱚᱛᱚᱨᱟᱜᱼᱟ᱾ ᱟᱨ ᱜᱤᱫᱽᱨᱟᱹ ᱥᱟᱞᱟᱜ ᱮᱠᱞᱟ ᱜᱮ ᱟᱹᱞᱤᱧ ᱜᱮ ᱦᱟᱹᱯᱟᱹᱲᱩᱵ ᱟᱠᱟᱱᱟᱞᱤᱧ, ᱮᱸᱜᱟ ᱦᱚᱯᱚᱱ, ᱟᱨ ᱜᱤᱛᱤᱡ ᱟᱠᱟᱱᱟᱞᱤᱧ ᱛᱟᱵᱚ᱾ ᱯᱩᱨᱟᱹ ᱱᱤᱭᱟᱹ ᱫᱷᱟᱣ ᱫᱚ ᱪᱮᱫ ᱞᱮᱠᱟ ᱨᱮ ᱪᱚ ᱩᱱᱟᱹᱜ ᱡᱳᱨᱮ ᱦᱩᱰᱩᱨ ᱵᱤᱡᱽᱞᱤᱭᱮᱜᱼᱟ᱾ ᱢᱟᱱᱮ ᱢᱤᱫ ᱤᱭᱟᱹᱛᱮ ᱦᱩᱰᱩᱨᱮᱜᱼᱟᱭ, ᱢᱟᱱᱮ ᱯᱩᱨᱟᱹ ᱥᱟᱰᱮ ᱠᱟᱱᱟ ᱚᱱᱟ ᱫᱚ, ᱢᱟᱱᱮ ᱯᱩᱨᱟᱹ ᱠᱚᱱᱴᱤᱱᱤᱭᱩ᱾ ᱢᱟᱱᱮ ᱚᱠᱟ ᱥᱮᱫ ᱨᱮ ᱯᱚᱥᱟᱜᱚᱜ ᱠᱟᱱ ᱞᱮᱠᱟ ᱚᱱᱠᱟ ᱛᱟᱵᱚ ᱥᱟᱰᱮ ᱠᱟᱱᱟ᱾ ᱱᱤᱭᱟᱹ ᱫᱷᱟᱣ ᱫᱚ ᱯᱩᱨᱟᱹ ᱵᱤᱯᱚᱫ ᱜᱮᱭᱟ᱾ 2025 ᱨᱮᱭᱟᱜ ᱦᱩᱰᱩᱨ ᱵᱤᱡᱽᱞᱤ ᱫᱚ ᱛᱟᱵᱚ ᱯᱩᱨᱟᱹ ᱰᱮᱧᱡᱟᱨ ᱜᱮᱭᱟ᱾ ᱯᱩᱨᱟᱹ ᱠᱚᱰᱨᱟᱭ ᱦᱩᱰᱩᱨ ᱵᱤᱡᱽᱞᱤ ᱠᱮᱜᱼᱟ᱾ ᱱᱚᱜᱼᱚᱭ ᱦᱚᱭ ᱦᱚᱸ ᱚᱱᱠᱟ ᱜᱮ ᱦᱚᱭ ᱠᱮᱜᱼᱟᱭ ᱥᱮ, ᱱᱚᱜᱼᱚᱭ ᱱᱚᱰᱤᱭᱟᱹ ᱫᱟᱨᱮ ᱨᱮᱭᱟᱜ ᱥᱟᱠᱟᱢ ᱠᱚ ᱧᱩᱨ ᱠᱮᱜᱼᱟᱭ ᱫᱷᱟᱯ ᱫᱷᱚᱯ᱾ ᱟᱨ ᱚᱠᱚᱭ ᱛᱟᱠᱚᱣᱟᱜ ᱥᱤᱞᱯᱤᱧ ᱥᱟᱰᱮ ᱠᱟᱱ ᱛᱟᱦᱮᱸᱫ ᱚᱱᱠᱟ ᱫᱷᱟᱯᱟᱲ ᱫᱷᱟᱯᱟᱲ? ᱠᱷᱟᱹᱞᱤ ᱤᱧ ᱢᱮᱱᱮᱫ ᱤᱧ ᱪᱮᱫ ᱠᱚ ᱧᱩᱨᱩᱜ ᱠᱟᱱᱟ ᱪᱮ? ᱵᱚᱛᱚᱨ ᱛᱮ ᱠᱷᱟᱹᱞᱤ ᱵᱟᱹᱵᱩ ᱦᱚᱸ ᱯᱩᱨᱟᱹ ᱦᱟᱹᱵᱩᱫ ᱟᱠᱟᱫᱤᱧᱟ ᱤᱧ᱾ ᱛᱟᱨᱯᱚᱨᱮ ᱞᱟᱭᱤᱱ ᱪᱟᱞᱟᱣᱮᱱᱟ, ᱛᱟᱨᱯᱚᱨᱮ ᱫᱚ ᱟᱨ ᱢᱤᱫᱴᱟᱝ ᱞᱟᱭᱤᱴ ᱤᱧ ᱚᱱᱟ ᱤᱭᱟᱹ ᱵᱟᱞᱟ, ᱪᱟᱨᱡᱤᱝ ᱵᱟᱞᱟ, ᱚᱱᱟ ᱚᱱ ᱤᱧ ᱦᱤᱡᱩᱜ ᱠᱟᱱᱟ, ᱩᱱᱤ ᱨᱟᱜᱮᱜᱼᱟ, ᱢᱮᱱᱟ, "ᱟᱞᱚᱢ ᱵᱟᱹᱜᱤᱭᱟ᱾" ᱟᱨ ᱱᱚᱛᱮ ᱧᱩᱛ ᱮᱱᱟ ᱪᱮ, ᱛᱟᱨᱯᱚᱨᱮ ᱫᱚ ᱪᱩᱸᱛ ᱫᱚ ᱵᱚᱞᱚᱭᱮᱱ ᱛᱮ ᱢᱤᱴᱩ ᱠᱮ ᱫᱚ ᱜᱮᱨᱮ ᱠᱟᱱᱟᱭ᱾ ᱦᱳᱭ, ᱢᱤᱴᱩᱭ ᱨᱟᱜ ᱠᱮᱜᱼᱟᱭ, ᱛᱟᱨᱯᱚᱨᱮ ᱵᱟᱪᱮ ᱚᱱᱟ ᱤᱭᱟᱹ ᱫᱚ ᱞᱟᱭᱤᱴ ᱚᱱ ᱫᱚᱧ ᱚᱰᱚᱠᱚᱜ ᱠᱟᱱᱟ, ᱩᱱ ᱡᱚᱦᱚᱜ ᱫᱚ ᱵᱟᱹᱵᱩ ᱟᱨᱦᱚᱸ ᱨᱟᱜᱮᱜᱼᱟᱭ᱾ ᱢᱩᱥᱠᱤᱞ ᱪᱟᱵᱟᱭᱮᱱᱟᱹᱧ ᱦᱚᱞᱟ ᱫᱚ, ᱟᱨ ᱱᱚᱛᱮ ᱯᱩᱨᱟᱹ ᱥᱟᱰᱮᱭᱮᱜᱼᱟᱭ᱾ ᱯᱩᱨᱟᱹ ᱵᱚᱛᱚᱨ ᱜᱮ᱾ ᱥᱟᱹᱨᱤ ᱜᱮ ᱫᱚ᱾ ᱟᱪᱪᱷᱟ, ᱱᱚᱣᱟ ᱥᱤᱛᱩᱝ ᱨᱮᱜᱮ ᱚᱱᱠᱟᱭᱮᱜᱼᱟᱭ ᱪᱮ? ᱱᱚᱣᱟ ᱢᱟ ᱠᱟᱲᱚ ᱵᱚᱭᱥᱟᱠᱷ ᱠᱚ ᱢᱮᱱᱟᱜᱼᱟ, ᱟᱨ ᱤᱭᱟᱹ ᱫᱤᱱ, ᱪᱟᱥ ᱫᱤᱱᱮ ᱚᱱᱠᱟᱭ ᱠᱷᱟᱱ᱾ ᱱᱤᱭᱟᱹ ᱫᱷᱟᱣ ᱫᱚ ᱱᱟᱦᱟᱜ ᱪᱟᱥ ᱫᱤᱱ ᱦᱚᱸᱭ ᱚᱱᱠᱟᱭᱟ, ᱵᱟᱹᱫᱽ ᱨᱮᱦᱚᱸ ᱵᱟᱭ ᱛᱟᱦᱮᱸ ᱦᱚᱪᱚᱣᱟᱜᱼᱟ ᱱᱟᱦᱟᱜ᱾ ᱛᱤᱠᱤᱱ ᱟᱹᱪᱩᱨᱮᱱ ᱠᱷᱟᱱ ᱫᱚ ᱵᱟᱹᱫᱽ ᱨᱮ ᱱᱟᱦᱟᱜ ᱵᱟᱵᱚ ᱛᱟᱦᱮᱸ ᱫᱟᱲᱮᱭᱟᱜᱼᱟ᱾ ᱚᱱᱠᱟ ᱜᱮ ᱱᱟᱦᱟᱜ ᱮ ᱥᱟᱰᱮᱭᱟ ᱯᱩᱨᱟᱹ᱾ ᱱᱤᱭᱟᱹ ᱫᱷᱟᱣ ᱫᱚ ᱯᱩᱨᱟᱹ ᱠᱚᱰᱨᱟ ᱜᱮ, ᱪᱮᱫ ᱞᱮᱠᱟ ᱨᱮ ᱪᱚᱝ᱾ ᱟᱵᱚ ᱜᱮ ᱯᱟᱞᱮᱫ ᱵᱚ ᱵᱷᱩᱞᱮᱜᱼᱟ, ᱪᱮᱫ ᱠᱚᱪᱚᱝ, ᱪᱮᱫ ᱤᱫᱩ ᱪᱚᱝ, ᱪᱮ ᱪᱟᱸᱫᱚ ᱵᱚᱸᱜᱟ ᱜᱮ ᱚᱱᱠᱟᱭᱮᱫ ᱵᱚᱱᱟ᱾ ᱟᱨ ᱱᱚᱜᱼᱚᱭ ᱱᱚᱝᱠᱟ ᱛᱟᱵᱚ, ᱚᱱᱟ ᱠᱷᱟᱹᱛᱤᱨ ᱱᱟᱦᱟᱜ ᱵᱷᱤᱰᱤᱭᱳ ᱠᱚ ᱵᱟᱝ ᱵᱮᱱᱟᱣ ᱦᱩᱭᱱᱟ, ᱯᱩᱨᱟᱹ ᱡᱟᱹᱯᱩᱫ ᱠᱟᱫᱟᱭ᱾ ᱱᱚᱣᱟ ᱠᱚᱨᱮ ᱵᱮᱸᱜᱟᱲ ᱠᱚ ᱨᱚᱦᱚᱭ ᱞᱮᱱᱟ, ᱚᱱᱟ ᱠᱚ ᱥᱤᱛᱩᱝ ᱛᱮ ᱦᱚᱞᱟ ᱪᱟᱦᱟᱵ ᱞᱮᱜᱼᱟ, ᱟᱨᱦᱚᱸ ᱫᱟᱜ ᱮ ᱧᱟᱢ ᱠᱮᱜᱼᱟ, ᱟᱨᱦᱚᱸ ᱱᱟᱦᱟᱜ ᱱᱟᱯᱟᱭ ᱨᱩᱣᱟᱹᱲᱚᱜᱼᱟ ᱛᱟᱵᱚ᱾ ᱟᱨ ᱱᱩᱠᱩ ᱯᱮᱭᱟ ᱵᱮᱸᱜᱟᱲ ᱫᱚ ᱛᱟᱵᱚ ᱟᱹᱰᱤ ᱪᱮᱦᱨᱟ ᱠᱚ ᱡᱚᱜᱼᱟ ᱪᱮ, ᱚᱱᱟ ᱠᱷᱟᱹᱛᱤᱨ ᱱᱟᱦᱟᱜ ᱵᱟᱹᱧ ᱛᱩᱫ ᱟᱠᱟᱫ ᱠᱚᱣᱟ ᱱᱩᱠᱩ ᱫᱚ᱾ ᱛᱟᱦᱮᱸ ᱦᱚᱪᱚᱱᱟᱜ ᱠᱚ ᱦᱟᱲᱟᱢ ᱨᱮᱦᱚᱸ, ᱚᱱᱟ ᱠᱚᱨᱮ ᱤᱛᱟᱹ ᱟᱠᱟᱱᱟ ᱵᱟᱨᱭᱟ ᱱᱟᱦᱟᱜ᱾ ᱟᱨ ᱱᱚᱰᱮ ᱨᱚᱦᱚᱭ ᱞᱮᱫ ᱠᱚᱫᱚᱧ, ᱪᱤᱱᱦᱟᱹ ᱵᱚᱨᱱᱚ ᱜᱮ ᱵᱟᱭ ᱧᱮᱞᱚᱜ ᱠᱟᱱᱟ᱾ ᱥᱤᱛᱩᱝ ᱛᱮ ᱡᱟᱣᱨᱟᱜ ᱪᱟᱵᱟᱭᱮᱱᱟ ᱠᱚ, ᱟᱨᱦᱚᱸ ᱦᱚᱞᱟ ᱫᱟᱜ ᱮ ᱧᱟᱢ ᱟᱠᱟᱜᱼᱟ᱾ ᱟᱨ ᱱᱚᱰᱮ ᱫᱚ ᱦᱚᱞᱟ ᱟᱲᱟᱜ ᱞᱮ ᱮᱨ ᱟᱠᱟᱜᱼᱟ, ᱦᱚᱞᱟ ᱜᱮᱞᱮ ᱮᱨ ᱞᱮᱜᱼᱟ, ᱦᱚᱞᱟ ᱜᱮ ᱫᱟᱜ ᱮ ᱧᱟᱢ ᱟᱠᱟᱫᱟ, ᱟᱹᱰᱤ ᱪᱮᱦᱨᱟᱜᱼᱟ ᱱᱟᱦᱟᱜ ᱛᱟᱵᱚ᱾ ᱟᱨ ᱱᱚᱜᱼᱚᱭ ᱱᱚᱝᱠᱟ ᱠᱟᱛᱷᱟ᱾ ᱟᱨ ᱱᱮᱛᱟᱨ ᱫᱚ ᱛᱟᱵᱚ ᱡᱟᱦᱟᱸ ᱥᱮᱫ ᱜᱮᱯᱮ ᱪᱟᱞᱟᱜᱼᱟ, ᱟᱬᱜᱟᱛ ᱨᱮ ᱨᱩᱣᱟᱹᱲ ᱯᱮ, ᱟᱬᱜᱟᱛ ᱨᱮ ᱥᱮᱱᱚᱜ ᱯᱮ᱾ ᱪᱮᱫ ᱛᱮ? ᱡᱳᱨ ᱛᱮ? ᱟᱨ ᱦᱩᱰᱩᱨ ᱵᱤᱡᱽᱞᱤ ᱟᱹᱭᱩᱵ ᱵᱮᱲᱟ ᱠᱷᱟᱱ ᱢᱟ ᱛᱟᱵᱚ ᱯᱩᱨᱟᱹ, ᱚᱱᱟᱛᱮ ᱡᱟᱦᱟᱸ ᱥᱮᱫ ᱯᱮᱲᱟ ᱚᱲᱟᱜ ᱯᱮ ᱪᱟᱞᱟᱜ ᱨᱮᱦᱚᱸ ᱟᱬᱜᱟᱛ ᱨᱮ ᱥᱮᱱ ᱟᱛᱮ ᱟᱬᱜᱟᱛ ᱨᱮᱜᱮ ᱨᱩᱣᱟᱹᱲ ᱯᱮ, ᱵᱟᱠᱷᱟᱱ ᱵᱟᱥᱟᱜ ᱯᱮ, ᱫᱚᱥᱟᱨ ᱦᱤᱞᱳᱜ ᱥᱮᱛᱟᱜ ᱨᱮ ᱦᱤᱡᱩᱜ ᱯᱮ ᱛᱟᱵᱚ᱾ ᱟᱹᱭᱩᱵ ᱵᱮᱲᱟ ᱫᱚ ᱟᱹᱰᱤ ᱠᱚᱰᱨᱟ ᱜᱮ ᱴᱟᱴᱠᱟ ᱜᱮ ᱦᱤᱡᱩᱜ ᱠᱟᱱᱟ ᱡᱟᱹᱯᱩᱫ᱾ ᱛᱚ ᱱᱚᱜᱼᱚᱭ ᱱᱚᱝᱠᱟ ᱛᱟᱵᱚ ᱛᱟᱦᱮᱸ ᱠᱟᱱᱟ ᱟᱞᱮ ᱥᱮᱫᱟᱜ ᱡᱟᱹᱯᱩᱫ ᱢᱟ, ᱟᱞᱮ ᱥᱮᱫᱟᱜ ᱦᱩᱰᱩᱨ ᱵᱤᱡᱽᱞᱤ ᱢᱟ᱾ ᱟᱯᱮ ᱥᱮᱫ ᱪᱮᱫ ᱞᱮᱠᱟ ᱦᱩᱰᱩᱨ ᱵᱤᱡᱽᱞᱤ ᱛᱟᱵᱚ, ᱠᱚᱢᱮᱱᱴ ᱨᱮ ᱞᱟᱹᱭ ᱯᱮ᱾ ᱟᱨ ᱟᱹᱰᱤ ᱵᱚᱛᱚᱨ ᱜᱮ ᱵᱩᱡᱷᱟᱹᱜ ᱠᱟᱱᱟ, ᱮᱠᱞᱟ ᱛᱟᱦᱮᱸ ᱫᱚ ᱛᱟᱵᱚ ᱟᱹᱰᱤ ᱢᱩᱥᱠᱤᱞ᱾ ᱟᱨᱦᱚᱸ ᱧᱤᱫᱟᱹ ᱢᱟ, ᱫᱤᱱ ᱵᱮᱲᱟ ᱢᱟ ᱵᱤᱡᱽᱞᱤ ᱠᱚ ᱵᱟᱭ ᱫᱷᱚᱨᱟᱜᱼᱟ, ᱧᱤᱫᱟᱹ ᱫᱷᱚᱨᱟᱜᱼᱟ ᱥᱮ ᱛᱟᱵᱚ, ᱛᱟᱹᱦᱩᱸ ᱢᱮᱫ ᱠᱚ ᱮᱴᱟᱜ ᱜᱮ ᱵᱩᱡᱷᱟᱹᱜᱼᱟ᱾ ᱴᱷᱤᱠ ᱜᱮᱭᱟ, ᱱᱤᱛᱚᱜ ᱫᱚ ᱚᱲᱟᱜ ᱨᱮᱭᱟᱜ ᱠᱚ ᱠᱟᱹᱢᱤ ᱵᱟᱲᱟᱭᱟᱵᱚ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱮ ᱱᱟᱦᱟᱜ ᱞᱟᱹᱭ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱱᱟᱦᱟᱜ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱴᱷᱤᱠ ᱜᱮᱭᱟ, ᱵᱷᱤᱰᱤᱭᱳ ᱨᱮ ᱵᱟᱹᱲᱤᱡ ᱠᱚᱢᱮᱱᱴ, ᱠᱷᱟᱨᱟᱯ ᱠᱚᱢᱮᱱᱴ ᱢᱟ ᱦᱤᱡᱩᱜ ᱜᱮᱭᱟ, ᱛᱚ ᱦᱤᱡᱩᱜ ᱠᱟᱱ ᱜᱮᱭᱟ, ᱚᱱᱟ ᱠᱚᱫᱚ ᱱᱟᱦᱟᱜ ᱵᱟᱵᱚ ᱢᱮᱱ ᱵᱟᱲᱟᱭᱟ᱾ ᱛᱚ ᱪᱟᱹᱞᱩ ᱠᱚᱜ ᱢᱟ, ᱟᱵᱚ ᱦᱚᱸ ᱡᱟᱦᱟᱸ ᱞᱮᱠᱟ ᱠᱚ ᱢᱮᱱᱟ, ᱦᱟᱹᱛᱤ ᱛᱟᱲᱟᱢ ᱠᱟᱜ ᱢᱟ, ᱥᱮᱛᱟᱭ ᱵᱷᱩᱜ ᱢᱟ, ᱦᱟᱹᱛᱤ ᱞᱮᱠᱟ ᱵᱚ ᱛᱟᱲᱟᱢ ᱠᱟᱜᱼᱟ, ᱥᱮᱛᱟ ᱠᱚᱫᱚ ᱠᱚ ᱵᱷᱩᱜ ᱦᱚᱪᱚᱱᱚᱜ᱾